ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱨ ᱪᱮᱫ ᱞᱮᱠᱟ ᱜᱟᱛᱮ ᱠᱚ ᱢᱮᱱᱟᱜ ᱵᱟᱲᱟ ᱯᱮᱭᱟ? ᱟᱨ ᱟᱥᱚᱜ ᱟᱹᱧ ᱯᱟᱥᱮᱡ ᱟᱯᱮ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ᱾ ᱟᱨ ᱦᱚᱸᱜᱼᱚᱭ ᱛᱮᱦᱮᱧ ᱫᱚ ᱥᱟᱯᱲᱟᱣ ᱦᱩᱭᱱᱟ, ᱟᱨ ᱱᱩᱭ ᱫᱟᱫᱟ ᱢᱮᱱᱟᱭᱟ᱾ ᱟᱨ ᱫᱟᱫᱟ, ᱛᱮᱦᱮᱧ ᱫᱚ ᱚᱠᱟ ᱵᱚᱱ ᱪᱟᱞᱟᱜ ᱠᱟᱱᱟ? ᱢᱟᱨᱠᱮᱴ ᱥᱮᱫ ᱛᱮᱦᱮᱧ ᱵᱚᱱ ᱪᱟᱞᱟᱜ ᱠᱟᱱᱟ᱾ ᱟᱨ ᱢᱟᱨᱠᱮᱴ ᱥᱮᱫ ᱨᱮ ᱧᱮᱞ ᱟᱵᱚᱱ᱾ ᱟᱪᱪᱷᱟ᱾ ᱞᱟᱦᱟ ᱥᱮᱫ ᱦᱟᱸᱜ ᱪᱮᱫ ᱠᱚᱵᱚᱱ ᱟᱫᱚ ᱱᱚᱜᱼᱚᱭ ᱦᱟᱛᱟᱣ ᱮᱫᱟ᱾ ᱱᱩᱭ ᱫᱟᱫᱟᱭ ᱢᱮᱱ ᱠᱮᱫᱟ ᱡᱮ ᱢᱟᱨᱠᱮᱴ ᱪᱟᱞᱟᱜ ᱦᱩᱭᱩᱜ ᱠᱟᱱᱟ, ᱟᱨ ᱛᱮᱦᱮᱧ ᱦᱟᱸᱜ ᱪᱮᱫ ᱠᱚ ᱟᱞᱮ ᱞᱮ ᱦᱟᱛᱟᱣ ᱮᱫᱟ, ᱟᱫᱚ ᱧᱮᱞ ᱦᱚᱪᱚ ᱯᱮᱭᱟᱞᱮ ᱞᱟᱦᱟ ᱥᱮᱫ᱾ ᱧᱮᱞ ᱦᱚᱪᱚ ᱯᱮᱭᱟᱞᱮ᱾ ᱟᱨ ᱱᱚᱛᱮ ᱨᱮ ᱢᱮᱱᱟᱭᱟ ᱠᱟᱭᱞᱟᱥ ᱢᱩᱨᱢᱩ᱾ ᱡᱚᱦᱟᱨ᱾ ᱦᱮᱸ᱾ ᱪᱮᱫ ᱞᱮᱠᱟ? ᱦᱮᱸ, ᱱᱟᱯᱟᱭ ᱜᱮ᱾ ᱟᱨ ᱪᱮᱫ ᱞᱮᱠᱟ ᱢᱮᱱᱟᱜ ᱠᱚ ᱛᱟᱵᱚᱱᱟ ᱟᱯᱮ ᱜᱮ? ᱤᱧ ᱱᱟᱯᱟᱭ ᱜᱮ᱾ ᱟᱨ ᱱᱚᱜᱼᱚᱭ ᱛᱮᱦᱮᱧ ᱫᱚ ᱥᱟᱹᱨᱤ ᱜᱮ ᱢᱟᱨᱠᱮᱴ ᱱᱚᱜᱼᱚᱭ ᱪᱟᱞᱟᱣ ᱦᱩᱭᱩᱜ ᱠᱟᱱᱟ ᱦᱟᱸᱜ᱾ ᱟᱹᱰᱤ ᱥᱯᱮᱥᱟᱞ ᱡᱤᱱᱤᱥ ᱦᱟᱸᱜ ᱵᱚᱞᱮ ᱠᱤᱨᱤᱧ ᱦᱩᱭᱩᱜ ᱠᱟᱱᱟ᱾ ᱟᱫᱚ ᱚᱱᱟᱜᱮ ᱧᱮᱞ ᱦᱚᱪᱚ ᱵᱚᱱᱟ᱾ ᱟᱫᱚ ᱴᱷᱤᱠ ᱜᱮᱭᱟ, ᱤᱧ ᱧᱮᱞ ᱦᱚᱪᱚ ᱨᱮᱭᱟᱜ ᱤᱧ ᱠᱩᱨᱩᱢᱩᱴᱩᱭᱟ᱾ ᱟᱨ ᱱᱚᱜᱼᱚᱭ ᱥᱟᱯᱲᱟᱣ ᱨᱮᱰᱤ ᱠᱟᱛᱮ ᱪᱟᱞᱟᱜ ᱠᱟᱱᱟ᱾ ᱵᱟᱥᱠᱮ ᱢᱟᱦᱟ ᱛᱤᱭᱳᱜ ᱦᱩᱭᱱᱟ ᱱᱚᱜᱼᱚᱭ᱾ ᱚᱠᱟ ᱫᱚ ᱵᱚᱞᱚ ᱵᱚᱞᱚ ᱱᱚᱰᱮ ᱟᱹᱰᱤ ᱥᱟᱸᱜᱮ ᱢᱮᱱᱟᱜ ᱠᱚᱣᱟ᱾ ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ᱾ ᱚᱠᱟ ᱫᱚ ᱫᱩᱢᱠᱟ ᱴᱩ ᱫᱮᱣᱜᱷᱚᱨ ᱨᱳᱰ ᱠᱟᱱᱟ᱾ ᱟᱨ ᱱᱚᱜᱼᱚᱭ ᱞᱚᱵᱚᱱ ᱵᱚᱞᱟ᱾ ᱱᱤᱛᱚᱜ ᱫᱚ ᱦᱚᱸᱜᱼᱚᱭ ᱱᱚᱣᱟ ᱵᱟᱡᱟᱨ ᱦᱮᱡ ᱦᱩᱭᱱᱟ᱾ ᱟᱨ ᱱᱚᱣᱟ ᱪᱮᱫ ᱵᱟᱡᱟᱨ ᱠᱟᱱᱟ ᱤᱧ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱱᱚᱰᱮ ᱢᱤᱫ ᱥᱟᱸᱜᱟᱛ ᱠᱚᱲᱟ ᱧᱟᱯᱟᱢ ᱦᱩᱭ ᱠᱟᱱᱟ᱾ ᱟᱫᱚ ᱪᱮᱫ ᱞᱮᱠᱟ ᱦᱳ, ᱱᱚᱣᱟ ᱪᱮᱫ ᱵᱟᱡᱟᱨ ᱠᱟᱱᱟ? ᱱᱚᱣᱟ ᱫᱚ ᱡᱟᱨᱢᱩᱱᱰᱤ ᱵᱟᱡᱟᱨ᱾ ᱡᱟᱨᱢᱩᱱᱰᱤ ᱵᱟᱡᱟᱨ᱾ ᱟᱫᱚ ᱦᱚᱸᱜᱼᱚᱭ ᱡᱟᱨᱢᱩᱱᱰᱤ ᱵᱟᱡᱟᱨ ᱦᱮᱡ ᱦᱩᱭ ᱠᱟᱱᱟ᱾ ᱟᱨ ᱱᱩᱭ ᱱᱚᱰᱮ ᱜᱮ ᱧᱟᱯᱟᱢ ᱦᱩᱭᱱᱟ, ᱟᱨ ᱱᱩᱭ ᱫᱟᱫᱟ ᱥᱚᱸᱜᱮ ᱦᱮᱡ ᱦᱩᱭᱱᱟ᱾ ᱟᱨ ᱱᱩᱭ ᱫᱟᱫᱟ, ᱟᱫᱚ ᱪᱮᱫ ᱦᱟᱸᱜ ᱱᱚᱰᱮ ᱪᱤᱠᱟ ᱦᱩᱭᱩᱜᱼᱟ, ᱚᱱᱟᱧ ᱧᱮᱞ ᱦᱚᱪᱚ ᱯᱮᱭᱟ᱾ ᱢᱳᱵᱟᱭᱤᱞ ᱟᱹᱰᱤ ᱪᱟᱠᱟᱪᱟᱠ ᱩᱰᱩᱠ ᱱᱟ, ᱧᱮᱞ ᱫᱟᱲᱮᱭᱟᱜ ᱠᱟᱱᱟ ᱯᱮ᱾ ᱦᱮᱸ᱾ ᱟᱹᱪᱩᱨ ᱢᱮ᱾ ᱱᱚᱰᱮ ᱠᱷᱟᱡ ᱟᱹᱪᱩᱨ ᱢᱮ᱾ ᱵᱟᱦ, ᱟᱹᱰᱤ ᱢᱚᱡᱽ ᱜᱮᱭᱟ᱾ ᱢᱮᱱᱟᱜᱼᱟ, ᱧᱮᱞ ᱢᱮ᱾ ᱪᱟᱨᱡᱟᱨ᱾ ᱦᱮᱸ᱾ ᱪᱟᱨᱡᱟᱨ ᱪᱮᱫ ᱠᱚ ᱢᱮᱱᱟᱜᱼᱟ? ᱧᱮᱞ ᱢᱮ᱾ ᱪᱟᱨᱡᱟᱨ᱾ ᱱᱤᱛᱚᱜ ᱫᱚ ᱦᱚᱸᱜᱼᱚᱭ ᱦᱟᱹᱴᱭᱟᱹ ᱞᱮ ᱦᱮᱡ ᱠᱟᱱᱟ, ᱟᱨ ᱱᱤᱛᱚᱜ ᱫᱚ ᱦᱚᱲ ᱟᱹᱣᱨᱤ ᱠᱚ ᱡᱟᱣᱨᱟᱜᱼᱟ᱾ ᱟᱫᱚ ᱛᱚ ᱱᱚᱣᱟ ᱫᱚ ᱪᱮᱫ ᱦᱟᱹᱴᱭᱟᱹ ᱠᱟᱱᱟ? ᱱᱚᱣᱟ ᱫᱚ ᱡᱟᱨᱢᱩᱱᱰᱤ ᱦᱟᱹᱴᱭᱟᱹ ᱦᱩᱭᱱᱟ᱾ ᱡᱟᱨᱢᱩᱱᱰᱤ ᱦᱟᱹᱴᱭᱟᱹ᱾ ᱟᱨ ᱥᱳᱢᱵᱟᱨ ᱟᱨ ᱥᱩᱠᱨᱵᱟᱨ ᱞᱟᱜᱟᱜ ᱠᱟᱱᱟ᱾ ᱟᱪᱪᱷᱟ᱾ ᱟᱨ ᱱᱚᱰᱮ ᱫᱚ ᱥᱩᱠᱨᱤ ᱡᱤᱞ ᱠᱚ ᱧᱟᱢᱚᱜᱼᱟ ᱥᱮ ᱵᱟᱝ? ᱦᱮᱸ, ᱥᱩᱠᱨᱤ ᱡᱤᱞ ᱧᱟᱢᱚᱜᱼᱟ, ᱦᱟᱹᱠᱩ ᱡᱤᱞ ᱧᱟᱢᱚᱜᱼᱟ, ᱠᱟᱹᱥᱤ ᱡᱤᱞ ᱧᱟᱢᱚᱜᱼᱟ᱾ ᱦᱮᱸ᱾ ᱟᱪᱪᱷᱟ᱾ ᱱᱚᱜᱼᱚᱭ ᱥᱩᱠᱨᱤ ᱡᱤᱞ ᱫᱚ ᱤᱧ ᱟᱹᱰᱤ ᱠᱟᱡᱟᱠ ᱜᱤᱧ ᱠᱩᱥᱤᱭᱟᱜᱼᱟ, ᱟᱨ ᱥᱩᱠᱨᱤ ᱡᱤᱞ ᱦᱚᱸ ᱧᱟᱢᱚᱜᱼᱟ᱾ ᱟᱫᱚ ᱛᱮᱦᱮᱧ ᱫᱚ ᱵᱟᱞᱮ ᱦᱟᱛᱟᱣᱟ, ᱪᱮᱫᱟᱜ ᱡᱮ ᱛᱮᱦᱮᱧ ᱫᱚ ᱮᱴᱟᱜ ᱥᱮᱫ ᱟᱨᱦᱚᱸ ᱞᱮ ᱪᱟᱞᱟᱜ ᱞᱟᱹᱜᱤᱫ᱾ ᱟᱨ ᱥᱩᱠᱨᱤ ᱡᱤᱞ ᱫᱚ ᱟᱹᱣᱨᱤ ᱠᱚ ᱟᱹᱜᱩᱭᱟ, ᱱᱤᱛᱚᱜ ᱟᱹᱰᱤ ᱥᱚᱢᱚᱭ ᱟᱹᱰᱤ ᱡᱟᱹᱥᱛᱤ ᱜᱮᱭᱟ, ᱢᱟᱱᱮ ᱞᱮᱴ ᱧᱚᱜ ᱠᱚ ᱟᱹᱜᱩᱭᱟ᱾ ᱚᱱᱟ ᱤᱭᱟᱹᱛᱮ ᱱᱚᱜᱼᱚᱭ ᱦᱟᱴ ᱦᱚᱸ ᱟᱹᱣᱨᱤ ᱠᱚ ᱡᱟᱨᱣᱟᱜᱼᱟ ᱦᱚᱲ᱾ ᱫᱚᱠᱟᱱᱫᱟᱨ ᱠᱚ ᱦᱮᱡ ᱵᱟᱲᱟᱣ ᱠᱟᱱᱟ, ᱱᱚᱜᱼᱚ ᱱᱚᱝᱠᱟ᱾ ᱥᱚᱵᱽᱡᱤ ᱚᱱᱠᱟ ᱠᱚ ᱟᱹᱜᱩ ᱵᱟᱲᱟᱣ ᱠᱟᱫᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱝᱠᱟᱛᱮ ᱥᱚᱵᱽᱡᱤ ᱫᱚᱠᱟᱱ ᱢᱮᱱᱟᱜᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ᱾ ᱟᱨᱦᱚᱸ ᱦᱤᱡᱩᱜ ᱛᱮᱜᱮ ᱢᱮᱱᱟᱜᱼᱟ᱾ ᱟᱨᱦᱚᱸ ᱦᱤᱡᱩᱜ ᱛᱮᱜᱮ ᱢᱮᱱᱟᱜᱼᱟ ᱱᱚᱛᱮ᱾